ᱥᱟᱹᱨᱟᱹᱭᱠᱮᱞᱟᱧ ᱥᱮᱴᱮᱨᱮᱱᱟ᱾ ᱱᱤᱛᱚᱜ ᱵᱟᱦᱨᱮ ᱥᱮᱱ ᱵᱚᱱ ᱚᱰᱚᱝᱚᱜᱼᱟ, ᱧᱮᱞᱟᱵᱚᱱ ᱵᱟᱦᱨᱮ ᱥᱮᱱᱟᱜ ᱱᱟᱡᱟᱨᱟ ᱠᱟᱹᱴᱤᱡ ᱚᱱᱠᱟ ᱢᱮᱱᱟᱜᱼᱟ᱾ ᱵᱷᱤᱛᱤᱨ ᱨᱮᱱᱟᱜ ᱥᱤᱱ ᱚᱱᱴᱟᱜ ᱛᱟᱦᱮᱸ ᱞᱮᱱᱟ ᱯᱟᱞᱮ ᱢᱟᱦᱮᱞ ᱴᱟᱜ᱾ ᱱᱚᱣᱟ ᱟᱲᱮ ᱦᱚᱸ ᱢᱮᱱᱟᱜᱼᱟ᱾ ᱦᱮᱞᱳ ᱜᱟᱛᱮ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱯᱷᱤᱥ ᱠᱷᱚᱱ᱾ ᱟᱨ ᱛᱮᱦᱮᱧ ᱦᱚᱞᱟ ᱢᱟ ᱥᱟᱹᱨᱟᱹᱭᱠᱮᱞᱟ ᱪᱟᱞᱟᱜ ᱵᱟᱝ ᱜᱟᱱ ᱞᱮᱱᱟ, ᱛᱚ ᱛᱮᱦᱮᱧ ᱱᱟᱜ ᱧᱮᱞᱮᱫᱼᱟ ᱵᱚᱱ ᱥᱟᱹᱨᱟᱹᱭᱠᱮᱞᱟ ᱥᱮᱱ ᱵᱚᱱ ᱪᱟᱞᱟᱜᱼᱟ᱾ ᱟᱨ ᱱᱚᱛᱮ ᱱᱟᱭᱟ ᱱᱟᱭᱟ ᱚᱯᱷᱤᱥ, ᱢᱟᱱᱮ ᱚᱯᱷᱤᱥ ᱴᱟ ᱠᱚ ᱯᱮᱱᱴ ᱠᱮᱜᱼᱟ, ᱟᱨ ᱱᱚᱛᱮᱱᱟᱜ ᱜᱟᱡᱟᱲ ᱠᱚᱦᱚᱸ ᱠᱚ ᱥᱟᱯᱷᱟ ᱠᱮᱜᱼᱟ, ᱮᱠᱫᱚᱢ ᱢᱚᱥᱛ ᱴᱟᱭᱤᱯ ᱨᱮ ᱢᱮᱱᱟᱜᱼᱟ᱾ ᱱᱚᱣᱟ ᱠᱚᱨᱮ ᱫᱩᱲᱩᱵ ᱵᱟᱲᱟ ᱦᱩᱭᱩᱜᱼᱟ ᱟᱹᱭᱩᱵ ᱵᱮᱲᱟ, ᱟᱨ ᱱᱚᱝᱠᱟ ᱥᱤᱛᱩᱝ ᱵᱮᱲᱟ ᱡᱚᱦᱚᱜ ᱯᱩᱨᱟᱹ ᱜᱟᱡᱟᱲ ᱛᱟᱦᱮᱸ ᱞᱮᱱᱟ ᱱᱚᱣᱟ ᱠᱚᱨᱮ, ᱯᱩᱨᱟᱹ ᱠᱚ ᱥᱟᱯᱷᱟ ᱟᱠᱟᱜᱼᱟ᱾ ᱟᱨ ᱱᱚᱣᱟ ᱚᱯᱷᱤᱥ ᱴᱟᱜ ᱦᱚᱸᱠᱚ ᱯᱮᱱᱴ ᱠᱮᱜᱼᱟ᱾ ᱛᱚ ᱱᱚᱜᱼᱚ ᱱᱚᱝᱠᱟ ᱱᱤᱛᱚᱜ ᱫᱚ ᱚᱯᱷᱤᱥ ᱨᱮᱜᱮ ᱱᱟᱜ ᱢᱤᱱᱟᱹᱧᱟ, ᱟᱨ ᱚᱠᱟ ᱥᱮᱱ ᱵᱚ ᱪᱟᱞᱟᱜ ᱠᱟᱱᱟ ᱱᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ ᱟᱨ ᱧᱮᱞᱟᱵᱚᱱ ᱛᱮᱦᱮᱧ ᱨᱮᱱᱟᱜ ᱥᱟᱯᱷᱟᱨ᱾ ᱤᱧᱟᱹᱜ ᱵᱟᱭᱤᱠ ᱨᱮᱱᱟᱜ ᱥᱚᱠᱟᱨ ᱵᱮᱱᱟᱣ ᱦᱚᱪᱚᱧ ᱧᱟᱢ ᱞᱮᱫ ᱛᱟᱦᱮᱸᱫ, ᱚᱱᱟᱛᱮᱧ ᱦᱮᱡ ᱟᱠᱟᱱᱟ᱾ ᱱᱚᱜᱼᱚᱭ ᱱᱚᱣᱟ ᱜᱟᱹᱰᱤ ᱨᱤᱧ ᱫᱚᱦᱚ ᱟᱠᱟᱫ ᱟᱨ ᱞᱟᱜᱟᱣᱟᱹᱧ ᱱᱟᱜ᱾ ᱤᱧᱟᱹᱜ ᱵᱟᱭᱤᱠ ᱨᱮᱱᱟᱜ ᱥᱚᱠᱟᱨ ᱠᱚ ᱵᱟᱹᱲᱤᱡ ᱟᱠᱟᱱ ᱛᱤᱧᱟᱹ, ᱛᱚ ᱵᱮᱱᱟᱣ ᱦᱚᱪᱚᱧ ᱧᱟᱢ ᱞᱮᱫ ᱛᱟᱦᱮᱸᱫ᱾ ᱱᱚᱣᱟ ᱫᱚ ᱥᱚᱢᱨᱟᱦᱟᱜ ᱜᱟᱹᱰᱤ ᱨᱮᱱᱟᱜ ᱥᱚᱠᱟᱨ ᱠᱟᱱᱟ᱾ ᱞᱟᱜᱟᱭᱮᱱ ᱜᱮᱭᱟ 800 ᱴᱟᱠᱟ ᱞᱟᱜᱟᱭᱮᱱᱟ ᱱᱚᱣᱟ ᱵᱮᱱᱟᱣ ᱦᱚᱪᱚ ᱨᱮ᱾ ᱴᱟᱴᱟ ᱠᱷᱚᱱ ᱵᱮᱱᱟᱣ ᱠᱟᱛᱮ ᱟᱹᱜᱩ ᱦᱩᱭᱱᱟ ᱟᱨ ᱛᱮᱦᱮᱧ ᱱᱟᱜ ᱞᱟᱜᱟᱣ ᱦᱩᱭᱩᱜ ᱠᱟᱱᱟ᱾ ᱥᱟᱹᱨᱟᱹᱭᱠᱮᱞᱟᱧ ᱥᱮᱴᱮᱨᱮᱱᱟ᱾ ᱱᱤᱛᱚᱜ ᱵᱟᱦᱨᱮ ᱥᱮᱱ ᱵᱚᱱ ᱚᱰᱚᱝᱚᱜᱼᱟ, ᱧᱮᱞᱟᱵᱚᱱ ᱵᱟᱦᱨᱮ ᱥᱮᱱᱟᱜ ᱱᱟᱡᱟᱨᱟ ᱠᱟᱹᱴᱤᱡ᱾ ᱜᱟᱹᱰᱤ ᱫᱚ ᱤᱧᱟᱹᱜ ᱛᱟᱭᱱᱚᱢ ᱨᱮ ᱯᱟᱨᱠ ᱠᱟᱫᱟ ᱞᱤᱧ ᱱᱚᱰᱮ᱾ ᱟᱨ ᱱᱚᱛᱮ ᱨᱮ ᱢᱚᱱᱫᱤᱨ ᱠᱚ ᱢᱮᱱᱟᱜᱼᱟ᱾ ᱢᱚᱥᱛ ᱴᱟᱭᱤᱯ ᱨᱮ ᱡᱟᱭᱜᱟᱴᱟᱜ ᱢᱮᱱᱟᱜᱼᱟ᱾ ᱟᱨ ᱱᱚᱣᱟ ᱫᱚ ᱠᱟᱱᱟ ᱨᱟᱡᱟ ᱚᱲᱟᱜ᱾ ᱱᱚᱣᱟ ᱯᱩᱨᱟᱱᱟ ᱨᱟᱡᱟ ᱛᱟᱦᱮᱱ ᱠᱟᱱ ᱛᱟᱦᱮᱸᱫ ᱱᱚᱰᱮ ᱥᱟᱹᱨᱟᱹᱭᱠᱮᱞᱟ ᱨᱮ᱾ ᱩᱱᱤ ᱨᱟᱡᱟ ᱦᱟᱜ ᱚᱸᱰᱮ ᱯᱷᱳᱴᱳ ᱴᱟᱜ ᱦᱚᱸ ᱢᱮᱱᱟᱜ ᱛᱟᱭᱟ, ᱥᱴᱮᱪᱩ ᱞᱮᱠᱟ᱾ ᱟᱨ ᱚᱱᱟ ᱢᱟᱲᱟᱝ ᱨᱮ ᱢᱮᱱᱟᱜᱼᱟ ᱫᱟᱠᱟ ᱦᱳᱴᱮᱞ᱾ ᱛᱚ ᱱᱚᱰᱮ ᱞᱤᱧ ᱦᱮᱡ ᱟᱠᱟᱱᱟ ᱛᱮᱦᱮᱧ ᱨᱟᱡᱟ ᱚᱲᱟᱜ ᱨᱮ ᱫᱟᱠᱟ ᱡᱚᱢ᱾ ᱪᱚᱞᱚ ᱛᱚᱵᱮ᱾ ᱱᱚᱜᱼᱚ ᱱᱚᱝᱠᱟ ᱜᱮᱴ ᱴᱟᱜ ᱢᱮᱱᱟᱜᱼᱟ ᱱᱚᱣᱟ ᱨᱟᱡᱟ ᱚᱲᱟᱜ ᱨᱮᱱᱟᱜ, ᱵᱷᱤᱛᱤᱨ ᱥᱮᱱ ᱨᱮ ᱢᱮᱱᱟᱜᱼᱟ᱾ ᱠᱟᱹᱴᱤᱡ ᱜᱟᱱᱤᱧ ᱵᱚᱞᱚᱜᱼᱟ, ᱯᱩᱨᱟᱹ ᱫᱚ ᱵᱟᱵᱚ ᱵᱚᱞᱚᱜᱼᱟ ᱱᱟᱜ ᱵᱷᱤᱛᱤᱨ ᱥᱮᱱ ᱫᱚ᱾ ᱛᱚ ᱠᱟᱹᱴᱤᱡ ᱫᱟᱠᱟ ᱡᱚᱢ ᱦᱩᱭᱩᱜᱼᱟ᱾ ᱚᱱᱠᱟ ᱢᱮᱱᱟᱜᱼᱟ ᱵᱷᱤᱛᱤᱨ ᱨᱮᱱᱟᱜ ᱥᱤᱱ, ᱚᱱᱴᱟᱜ ᱛᱟᱦᱮᱸ ᱞᱮᱱᱟ ᱯᱟᱞᱮ ᱢᱟᱦᱮᱞ ᱴᱟᱜ᱾ ᱱᱚᱣᱟ ᱟᱲᱮ ᱦᱚᱸ ᱢᱮᱱᱟᱜᱼᱟ᱾ ᱛᱟᱦᱮᱸ ᱞᱮᱱᱟ ᱨᱟᱡᱟ ᱢᱟᱦᱟᱞ, ᱠᱟᱹᱴᱤᱡ ᱜᱟᱱ ᱵᱚᱱ ᱧᱮᱞ ᱠᱮᱫᱟ᱾ ᱛᱟᱨᱯᱚᱨ ᱫᱟᱠᱟ ᱵᱚ ᱡᱚᱢᱟ, ᱩᱱᱟᱹᱜ ᱴᱟᱭᱤᱢ ᱵᱟᱹᱱᱩᱜᱼᱟ, ᱵᱟᱠᱷᱟᱱ ᱫᱚ ᱵᱮᱥ ᱠᱟᱛᱮ ᱟᱨᱚ ᱵᱚᱱ ᱧᱮᱞ ᱠᱟᱜ ᱠᱮᱭᱟ᱾ ᱥᱩᱨ ᱠᱷᱚᱱ ᱱᱚᱛᱮ ᱨᱮ ᱢᱮᱱᱟᱭᱟ ᱨᱟᱡᱟ᱾ ᱱᱚᱣᱟ ᱦᱳᱴᱮᱞ ᱨᱮ ᱡᱚᱢ ᱦᱩᱭᱩᱜᱼᱟ᱾ ᱵᱚᱦᱩᱛ ᱪᱚᱞᱛᱤ ᱦᱳᱴᱮᱞ ᱠᱟᱱᱟ᱾ ᱱᱚᱣᱟ ᱵᱷᱤᱲᱚᱜ ᱵᱷᱤᱛᱤᱨ ᱨᱮ ᱱᱚᱝᱠᱟ ᱥᱤᱱ ᱠᱚ ᱢᱮᱱᱟᱜᱼᱟ᱾ ᱫᱟᱠᱟ ᱡᱚᱢ ᱦᱩᱭᱱᱟ᱾ ᱟᱨ ᱚᱱᱟ ᱦᱳᱴᱮᱞ ᱩᱱᱟᱹᱜ ᱪᱚᱞᱛᱤ ᱜᱮᱭᱟ ᱥᱮ, ᱚᱱᱟ ᱦᱳᱴᱮᱞ ᱨᱮ ᱡᱚᱢ ᱞᱟᱹᱜᱤᱫ ᱜᱟᱹᱰᱤ ᱧᱮᱞ ᱯᱮ, ᱯᱩᱨᱟᱹ ᱞᱟᱭᱤᱱ ᱞᱟᱜᱟᱣ ᱠᱟᱱᱟ᱾ ᱱᱚᱛᱮ, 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 ᱱᱚᱛᱮ ᱫᱚ ᱵᱟᱹᱱᱩᱜᱼᱟ᱾ ᱯᱩᱨᱟᱹ ᱪᱚᱞᱛᱤ ᱦᱳᱴᱮᱞ ᱠᱟᱱᱟ᱾ ᱪᱚᱞᱚ ᱛᱚᱵᱮ ᱱᱤᱛᱚᱜ ᱪᱟᱞᱟᱜ ᱟᱵᱚᱱ᱾ ᱥᱟᱹᱨᱟᱹᱭᱠᱮᱞᱟ ᱥᱮᱱ ᱠᱷᱚᱱ ᱱᱤᱛᱚᱜ ᱚᱯᱷᱤᱥ ᱨᱮ ᱦᱮᱡ ᱦᱩᱭ ᱠᱟᱱᱟ᱾ ᱟᱨ ᱛᱮᱦᱮᱧ ᱫᱚ ᱚᱠᱟ ᱦᱚᱸ ᱵᱟᱝ ᱪᱟᱞᱟᱣ ᱦᱩᱭ ᱠᱟᱱᱟ᱾ ᱥᱟᱹᱨᱟᱹᱭᱠᱮᱞᱟ ᱪᱟᱞᱟᱣ ᱮᱱᱟᱞᱮ ᱟᱨ ᱚᱱᱟ ᱯᱚᱨᱮ ᱟᱨ ᱚᱯᱷᱤᱥ᱾ ᱟᱨ ᱱᱤᱛᱚᱜ ᱫᱚ ᱱᱟᱜ ᱚᱲᱟᱜ ᱪᱟᱞᱟᱜ ᱦᱩᱭᱩᱜᱼᱟ᱾ ᱥᱳᱢᱱᱟ ᱦᱟᱱᱛᱮ ᱨᱮ ᱮᱠᱞᱟ ᱜᱮ ᱜᱮᱢ ᱠᱷᱮᱞ ᱮᱫᱟ᱾ ᱟᱹᱞᱤᱧ ᱵᱚᱥ ᱠᱚ ᱦᱟᱱᱛᱮ ᱨᱮ ᱢᱮᱱᱟᱜ ᱠᱚᱣᱟ᱾ ᱴᱷᱟᱱᱰᱟ ᱵᱩᱡᱷᱟᱹᱜ ᱠᱟᱱᱟ ᱜᱮ, ᱚᱱᱟᱛᱮ ᱥᱤᱞᱯᱤᱧ ᱞᱮ ᱥᱤᱧ ᱟᱠᱟᱫᱼᱟ᱾ ᱟᱨ ᱵᱷᱤᱛᱤᱨ ᱨᱮ ᱟᱨᱟᱢ ᱥᱮ ᱢᱮᱱᱟᱜ ᱞᱤᱧᱟ᱾ ᱧᱮᱞᱮᱫᱼᱟ ᱞᱮ ᱛᱤᱱᱟᱹᱜ ᱜᱷᱟᱹᱲᱤᱡ ᱯᱚᱨᱮ ᱠᱚ ᱪᱟᱞᱟᱜ ᱠᱟᱱᱟ᱾ ᱱᱤᱛᱚᱜ ᱫᱚ ᱚᱲᱟᱜ ᱤᱧ ᱥᱮᱴᱮᱨ ᱮᱱᱟ᱾ ᱟᱭᱩᱥ ᱛᱟᱹᱠᱤᱱ ᱫᱚ ᱵᱟᱹᱱᱩᱜ ᱠᱤᱱᱟ ᱱᱟᱦᱟᱜ, ᱢᱟᱢᱟ ᱚᱲᱟᱜ ᱨᱮᱜᱮ ᱢᱮᱱᱟᱜ ᱠᱤᱱᱟ᱾ ᱵᱟᱨᱥᱤᱧ ᱜᱟᱱ ᱠᱤᱱ ᱛᱟᱦᱮᱱᱟ ᱩᱱᱠᱤᱱ ᱫᱚ ᱱᱟᱦᱟᱜ᱾ ᱛᱚ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾